ᱧᱮᱞ ᱛᱟᱵᱚᱱ ᱯᱮ, 1 ᱱᱚᱢᱵᱚᱨ ᱠᱩᱲᱤ᱾ ᱤᱭᱟ! ᱮᱱᱟᱱ ᱨᱤᱧ ᱵᱮᱨᱮᱫ ᱠᱟᱱᱟ, ᱟᱨ 12 ᱵᱟᱡᱮᱧ ᱜᱤᱛᱤᱡ ᱠᱟᱱᱟ᱾ ᱥᱚᱢᱚᱭ, ᱱᱤᱛᱚᱜ ᱥᱚᱢᱚᱭ ᱧᱮᱞ ᱢᱮᱥᱮ᱾ 12 ᱵᱟᱡᱮᱧ ᱜᱤᱛᱤᱡ ᱠᱟᱱᱟ ᱟᱨ 5 ᱵᱟᱡᱮ ᱨᱤᱧ, ᱦᱳᱭ, 4 ᱵᱟᱡᱮ ᱨᱤᱧ ᱵᱮᱨᱮᱫ ᱠᱟᱱᱟ᱾ ᱟᱨ ᱛᱟᱦᱞᱮ ᱛᱤᱨᱮᱧ 7 ᱵᱟᱡᱮ ᱨᱮᱢ ᱵᱮᱨᱮᱫ ᱠᱟᱱᱟ, ᱱᱤᱛᱚᱜ ᱥᱚᱢᱚᱭ ᱱᱚᱛᱮ᱾ ᱠᱚᱨ ᱥᱚᱢᱚᱭ ᱫᱩᱞ ᱠᱟᱱᱟ᱾ ᱫᱟᱬᱟ ᱵᱟᱲᱟᱭ ᱠᱟᱱᱟ ᱠᱚ ᱟᱫᱚᱢ ᱠᱚᱫᱚ ᱦᱟᱹᱴᱤᱧ ᱵᱟᱲᱟ ᱠᱟᱛᱮ᱾ ᱟᱨ ᱡᱚᱢ ᱨᱮᱫᱚ ᱢᱮᱱᱟᱜᱼᱟ ᱱᱚᱜᱼᱚᱭ ᱯᱤᱴᱷᱟᱹ, ᱵᱤᱥᱠᱤᱴ, ᱪᱟᱱᱟᱪᱩᱨ, ᱠᱷᱟᱹᱡᱟᱹᱲᱤ ᱠᱚ᱾ ᱪᱟ ᱧᱩ ᱵᱟᱲᱟ ᱠᱟᱛᱮ ᱮᱠᱫᱚᱢ ᱰᱟᱭᱨᱮᱠᱴ ᱠᱚ ᱞᱟᱜᱟᱣ ᱠᱟᱱᱟ ᱱᱚᱜᱼᱚ ᱱᱚᱛᱮ ᱨᱮ᱾ ᱡᱤᱞ ᱜᱮᱫ, ᱪᱤᱞᱤ ᱡᱤᱞ? ᱰᱟᱝᱨᱟ ᱡᱤᱞ᱾ ভালো আছে? জিল ভালো আছে? ভালো দেখছি না। ᱡᱚᱦᱟᱨ ᱜᱮ ᱜᱟᱛᱮ ᱠᱚ, ᱥᱮᱛᱟᱜ ᱡᱚᱦᱟᱨ, ᱜᱩᱰ ᱢᱚᱨᱱᱤᱝ᱾ ᱟᱯᱮ ᱥᱟᱱᱟᱢ ᱠᱚ ᱛᱮᱦᱮᱧᱟᱜ ᱱᱤᱭᱩ ᱵᱞᱚᱜ ᱨᱮ ᱟᱛᱟᱝ ᱫᱟᱨᱟᱢ ᱢᱮᱱᱟᱜᱼᱟ᱾ ᱟᱨ ᱜᱟᱛᱮ ᱠᱚ, ᱛᱮᱦᱮᱧ ᱫᱚ ᱟᱞᱮ ᱥᱮᱫ ᱠᱷᱚᱡ, ᱟᱞᱮᱭᱟᱜ ᱯᱚᱨᱤᱵᱟᱨ ᱥᱮᱫ ᱠᱷᱚᱡ, ᱡᱚᱛᱚ ᱯᱮᱲᱟ ᱦᱚᱲ ᱥᱮᱫ ᱠᱷᱚᱡ ᱥᱚᱦᱨᱟᱭ ᱡᱚᱦᱟᱨ᱾ ᱟᱨ ᱱᱚᱜᱼᱚᱭ ᱦᱟᱯᱮ, ᱛᱮᱦᱮᱧ ᱫᱚ ᱠᱟᱱᱟ ᱛᱤᱱᱟᱹᱜ ᱛᱟᱹᱨᱤᱠᱷ? ᱛᱮᱦᱮᱧ ᱠᱟᱱᱟ 21 ᱛᱟᱹᱨᱤᱠᱷ᱾ ᱛᱮᱦᱮᱧ ᱫᱚ ᱠᱟᱱᱟ 21 ᱛᱟᱹᱨᱤᱠᱷ ᱟᱨ ᱵᱷᱮᱡᱟ ᱫᱚ ᱦᱚᱞᱟ ᱦᱩᱭᱱᱟ᱾ ᱟᱫᱚ ᱪᱮᱫ ᱠᱚ ᱢᱮᱱᱟ, ᱦᱚᱞᱟ ᱫᱚ ᱵᱞᱚᱜ ᱨᱮᱭᱟᱜ ᱥᱚᱢᱚᱭ ᱜᱮ ᱵᱟᱹᱧ ᱧᱟᱢ ᱞᱮᱫ ᱛᱟᱵᱚᱱᱟ᱾ ᱟᱨ ᱟᱭᱢᱟ ᱫᱤᱱ ᱵᱟᱫ ᱱᱚᱜᱼᱚᱭ ᱵᱞᱚᱜ ᱥᱴᱟᱨᱴ ᱦᱩᱭᱩᱜ ᱠᱟᱱᱟ ᱟᱹᱰᱤ ᱥᱮᱛᱟᱜ ᱥᱮᱛᱟᱜ ᱠᱷᱚᱡ ᱜᱮ᱾ ᱱᱚᱜᱼᱚᱭ ᱟᱫᱚ ᱛᱮᱦᱮᱧ ᱫᱚ ᱢᱤᱫ ᱧᱤᱫᱟᱹ ᱵᱟᱹᱧ ᱡᱟᱹᱯᱤᱫ ᱠᱟᱫᱟ᱾ ᱠᱟᱠᱨᱟ ᱥᱮᱫ ᱪᱟᱞᱟᱣ ᱛᱟᱦᱮᱸᱭᱮᱱᱟᱹᱧ, ᱵᱩᱡᱷᱟᱹᱣ ᱛᱮᱫ ᱵᱟᱹᱧ ᱧᱟᱢ ᱮᱫᱟ᱾ ᱟᱨ ᱯᱮᱲᱟ ᱦᱚᱲ ᱠᱚᱦᱚᱸᱧ ᱵᱟᱹᱜᱤᱭᱟᱫ ᱠᱚ ᱛᱟᱦᱮᱱᱟ᱾ ᱧᱮᱞ ᱫᱟᱲᱮᱭᱟᱹᱧ ᱠᱟᱱ ᱜᱮᱭᱟ ᱯᱮ, ᱱᱚᱜᱼᱚᱭ ᱟᱛᱟᱝ ᱦᱚᱲ ᱞᱮᱠᱟᱧ ᱤᱭᱟᱹ ᱠᱟᱱᱟ᱾ ᱟᱨ ᱱᱚᱛᱮ ᱦᱮᱱᱟᱜ ᱠᱚᱣᱟ, ᱡᱚᱛᱚ ᱦᱚᱲ ᱠᱚ ᱯᱚᱴᱚᱢ ᱵᱟᱲᱟ ᱠᱟᱱᱟ ᱱᱚᱛᱮ᱾ ᱱᱩᱭ ᱫᱤᱫᱤ ᱫᱚ ᱪᱮᱫ ᱠᱟᱱᱟ, ᱯᱟᱹᱣᱨᱟᱹ ᱥᱮ ᱪᱟ? ᱵᱟᱹᱦᱩ᱾ ᱴᱷᱤᱠ ᱜᱮᱭᱟ᱾ ᱡᱚᱢ ᱦᱚᱸ ᱵᱟᱹᱠᱤᱱ ᱡᱚᱢ ᱠᱟᱜ ᱱᱩᱠᱤᱱ ᱫᱚ᱾ ᱟᱫᱚ ᱜᱟᱛᱮ ᱠᱚ, ᱪᱟᱞᱟᱣ ᱦᱩᱭ ᱞᱮᱱᱟ, ᱵᱷᱟᱜᱽᱱᱟᱹ ᱛᱟᱹᱞᱤᱧ ᱪᱟᱞᱟᱣ ᱞᱮᱱᱟ ᱢᱚᱨᱟᱨᱟᱭ, ᱢᱚᱨᱟᱨᱟᱭ ᱠᱷᱚᱱ ᱱᱚᱜᱼᱚᱭ ᱞᱤᱧ ᱦᱮᱡ ᱠᱟᱱᱟ᱾ 4 ᱵᱟᱡᱮ ᱥᱮᱛᱟᱜ ᱨᱮᱞᱤᱧ ᱪᱟᱞᱟᱣ ᱠᱟᱱᱟ ᱟᱨ ᱱᱤᱛᱚᱜ ᱞᱤᱧ ᱨᱩᱣᱟᱹᱲ ᱦᱮᱡ ᱠᱟᱱᱟ᱾ ᱯᱩᱨᱟᱹ ᱨᱮᱭᱟᱲ ᱠᱟᱱᱟ, ᱱᱚᱜᱼᱚᱭ ᱠᱟᱴ ᱜᱟᱱᱟᱣ ᱪᱟᱵᱟᱣ ᱟᱠᱟᱱ ᱛᱟᱹᱞᱤᱧᱟ ᱥᱟᱱᱟᱢ ᱦᱚᱲᱢᱚ᱾ ᱦᱟᱱᱮ ᱦᱟᱱᱛᱮ ᱨᱮ ᱢᱤᱫᱴᱮᱡ ᱟᱨᱦᱚᱸ᱾ ᱦᱟᱹᱱᱤ ᱚᱨ ᱟᱹᱜᱩᱭᱫᱟ ᱠᱤᱪᱨᱤᱡ᱾ ᱟᱹᱰᱤ ᱨᱮᱭᱟᱲ᱾ ᱦᱮᱸ? ᱮᱠᱫᱚᱢ ᱟᱹᱰᱤ ᱜᱚᱨᱚᱢᱮ ᱜᱤᱛᱤᱡ ᱮᱱᱟ, ᱚᱱᱟᱛᱮ ᱵᱟᱭ ᱫᱤᱥᱟᱹ, ᱵᱟᱭ ᱫᱤᱥᱟᱹ᱾ ᱴᱷᱤᱠ ᱜᱮᱭᱟ, ᱟᱪᱪᱷᱟ, ᱟᱹᱞᱤᱧ ᱞᱤᱧ ᱪᱟᱞᱟᱣ ᱵᱟᱲᱟ ᱞᱮᱱ ᱜᱮ ᱟᱨ ᱦᱟᱱᱛᱮ ᱠᱚ ᱵᱮᱱᱟᱣ ᱮᱫᱟ᱾ ᱥᱮᱛᱟᱜ ᱨᱮᱭᱟᱜ ᱱᱟᱥᱛᱟ ᱵᱮᱱᱟᱣ ᱦᱟᱛᱟᱲ ᱦᱚᱪᱚᱭᱟ ᱠᱚ᱾ ᱟᱹᱞᱤᱧ ᱪᱟᱞᱟᱣ ᱦᱮᱡ ᱞᱮᱱ ᱜᱮ, ᱱᱚᱣᱟ ᱜᱟᱹᱰᱤ ᱛᱷᱚᱲᱟ ᱪᱟᱨᱡᱽ ᱨᱮ ᱞᱟᱜᱟᱣ ᱦᱚᱴᱚ ᱠᱟᱜ ᱦᱩᱭᱩᱜᱼᱟ᱾ ᱯᱩᱨᱟᱹ ᱠᱩᱲᱦᱟᱹ ᱛᱮ ᱱᱚᱰᱮ ᱯᱩᱨᱟᱹ ᱤᱭᱟᱹ ᱪᱟᱵᱟᱣ ᱠᱟᱱ ᱛᱟᱦᱮᱸᱫ, ᱤᱭᱟᱹ ᱥᱤᱥᱤᱨ ᱫᱟᱜ ᱛᱮ ᱯᱩᱨᱟᱹ ᱞᱚᱦᱚᱫ ᱠᱟᱱ ᱛᱟᱦᱮᱸᱫ, ᱟᱫᱚ ᱥᱟᱯᱷᱟ ᱠᱮᱫᱟᱞᱤᱧ᱾ ᱴᱷᱤᱠ ᱜᱮᱭᱟ, ᱥᱟᱯᱷᱟᱭ ᱫᱟᱢ? ᱦᱮᱸ᱾ ᱚ᱾ ᱟᱞᱮᱭᱟᱜ ᱪᱟᱨᱡᱟᱨ ᱫᱚ ᱵᱟᱹᱱᱩᱜ ᱠᱟᱫᱟ, ᱟᱫᱚ ᱜᱟᱛᱮ ᱠᱚᱲᱟᱣᱟᱜ ᱪᱟᱨᱡᱟᱨ ᱢᱮᱱᱟᱜᱼᱟ, ᱟᱫᱚ ᱚᱸᱰᱮ ᱜᱮᱞᱤᱧ ᱪᱟᱨᱡᱟ, ᱴᱷᱤᱠ ᱜᱮᱭᱟ᱾ ᱜᱟᱛᱮ ᱠᱚ, ᱜᱟᱹᱰᱤ ᱴᱳᱴᱳ ᱪᱟᱨᱡᱽ ᱨᱮᱞᱤᱧ ᱞᱟᱜᱟᱣ ᱦᱚᱴᱚ ᱠᱟᱫᱟ, ᱵᱩᱡᱷᱟᱹᱣ ᱛᱟᱹᱞᱤᱧ᱾ ᱟᱨ ᱱᱚᱜᱼᱚᱭ ᱱᱤᱛᱚᱜ ᱫᱚ ᱫᱟᱹᱛᱟᱹᱱᱤ ᱵᱟᱲᱟᱜ ᱠᱟᱱᱟᱞᱮ, ᱤᱧ ᱦᱚᱸ ᱱᱚᱜᱼᱚᱭ ᱱᱤᱛᱚᱜ ᱤᱧ ᱫᱟᱹᱛᱟᱹᱱᱤ ᱞᱟᱹᱜᱤᱫ᱾ ᱟᱨ ᱟᱭᱢᱟ ᱦᱚᱲ ᱫᱚᱠᱚ ᱫᱟᱹᱛᱟᱹᱱᱤ ᱵᱟᱲᱟᱭᱮᱱᱟ᱾ ᱟᱫᱚ ᱤᱥᱤᱱᱚᱜᱼᱟ, ᱤᱱᱟᱹ ᱠᱟᱛᱮ ᱪᱟ ᱱᱟᱥᱛᱟ ᱦᱩᱭᱩᱜᱼᱟ, ᱴᱷᱤᱠ ᱜᱮᱭᱟ᱾ ᱟᱨ ᱪᱟ ᱱᱟᱥᱛᱟ ᱨᱮ ᱪᱮᱫ ᱠᱚ ᱵᱮᱱᱟᱜ ᱠᱟᱱᱟ ᱦᱟᱸᱜ, ᱟᱯᱮ ᱠᱚᱯᱮ ᱧᱮᱞ ᱛᱟᱵᱚᱱᱟ᱾ ᱟᱨ ᱱᱩᱭ ᱧᱮᱞ ᱛᱟᱵᱚᱱ ᱯᱮ, ᱮᱠ ᱱᱚᱢᱵᱚᱨ ᱠᱩᱲ᱾ ᱤᱭᱟ! ᱮᱱᱟᱱᱤᱧ ᱵᱮᱨᱮᱫ ᱠᱟᱱᱟ, ᱟᱨ 12 ᱵᱟᱡᱮᱧ ᱜᱤᱛᱤᱡ ᱠᱟᱱᱟ᱾ ᱱᱤᱛᱚᱜ ᱥᱚᱢᱚᱭ ᱧᱮᱞ ᱢᱮᱥᱮ, ᱛᱤᱱᱟᱹᱜ? 12 ᱵᱟᱡᱮᱧ ᱜᱤᱛᱤᱡ ᱠᱟᱱᱟ ᱟᱨ 5 ᱵᱟᱡᱮ ᱨᱤᱧ, ᱦᱳᱭ, 4 ᱵᱟᱡᱮ ᱨᱤᱧ ᱵᱮᱨᱮᱫ ᱠᱟᱱᱟ᱾ ᱟᱨ ᱛᱟᱦᱞᱮ ᱛᱤᱨᱮᱧ 7 ᱵᱟᱡᱮ ᱨᱮᱢ ᱵᱮᱨᱮᱫ ᱠᱟᱱᱟ, ᱱᱤᱛᱚᱜ ᱥᱚᱢᱚᱭ ᱠᱟᱱᱟ ᱱᱤᱛᱚᱜ᱾ ᱠᱚᱨ ᱥᱚᱢᱚᱭ ᱫᱩᱞ ᱠᱟᱱᱟ᱾ ᱧᱮᱞ ᱛᱟᱵᱚᱱ ᱯᱮ, 7:30, 8 ᱵᱟᱡᱮ ᱥᱮᱫ ᱪᱟᱞᱟᱜ ᱠᱟᱱᱟ᱾ ᱤᱧᱟᱹᱜ ᱢᱳᱵᱟᱭᱤᱞ᱾ ᱦᱮᱸ, ᱯᱷᱟᱭᱱᱟᱞᱤ ᱜᱟᱛᱮ ᱠᱚ, ᱱᱚᱜᱼᱚᱭ ᱥᱟᱱᱟᱢ ᱛᱮᱭᱟᱨ ᱱᱟ, ᱵᱮᱱᱟᱣ ᱫᱚ ᱵᱮᱱᱟᱜ ᱠᱟᱱᱟ ᱨᱮᱦᱚᱸ, ᱟᱨ ᱱᱚᱛᱮ ᱦᱚᱸ ᱡᱚᱢ ᱞᱮ ᱥᱟᱯᱲᱟᱣ ᱠᱟᱱᱟ᱾ ᱱᱚᱛᱮ ᱨᱮ ᱵᱮᱱᱟᱜ ᱠᱟᱱᱟ ᱥᱩᱱᱩᱢ ᱯᱤᱴᱷᱟᱹ᱾ ᱦᱚᱸᱜᱼᱚᱭ ᱱᱚᱛᱮ ᱨᱮ ᱠᱷᱟᱹᱡᱟᱹᱲᱤ᱾ ᱩᱱᱟᱹᱜ ᱰᱷᱮᱨ? ᱠᱚᱢ, ᱠᱚᱢ, ᱠᱚᱢ᱾ ᱫᱟᱠᱟ ᱫᱮ᱾ ᱟᱢ ᱫᱚ ᱫᱟᱠᱟ? ᱫᱟᱠᱟ ᱱᱤᱛᱚᱝ ᱟᱞᱚᱢ ᱮᱢᱟᱭ ᱛᱟᱵᱚᱱᱟ᱾ ᱯᱷᱟᱭᱱᱟᱞᱤ ᱜᱟᱛᱮ ᱠᱚ, ᱱᱚᱜᱼᱚᱭ ᱛᱟᱞᱮ ᱡᱚᱢ ᱥᱟᱯᱲᱟᱣ ᱦᱩᱭᱱᱟ, ᱡᱚᱢ ᱮᱦᱚᱵ ᱱᱟᱠᱚ᱾ ᱫᱟᱬᱟ ᱵᱟᱲᱟᱭ ᱠᱟᱱᱟ ᱠᱚ ᱟᱫᱚᱢ ᱠᱚᱫᱚ, ᱦᱟᱹᱴᱤᱧ ᱵᱟᱲᱟ ᱠᱟᱛᱮ᱾ ᱟᱨ ᱡᱚᱢ ᱨᱮᱫᱚ ᱢᱮᱱᱟᱜᱼᱟ ᱱᱚᱜᱼᱚᱭ ᱯᱤᱴᱷᱟᱹ, ᱵᱤᱥᱠᱤᱴ, ᱪᱟᱱᱟᱪᱩᱨ, ᱠᱷᱟᱹᱡᱟᱹᱲᱤ᱾ ᱡᱚᱢ ᱢᱮ, ᱢᱚᱡᱽ ᱛᱮ᱾ ᱥᱟᱡᱟᱣ ᱡᱚᱱᱟᱜ ᱠᱟᱹᱱᱟᱹᱧ᱾ ᱟᱢ ᱫᱚ ᱠᱟᱹᱴᱤᱡ ᱠᱟᱹᱴᱤᱡᱟᱜ? ᱡᱚᱢ ᱞᱟᱸᱜᱟ ᱪᱟᱵᱟᱭᱮᱱᱟ ᱠᱚ᱾ ᱛᱤᱱᱟᱹᱜ ᱮᱢ ᱡᱚᱢᱟ? ᱱᱚᱜᱼᱚᱭ ᱪᱟᱯᱚ ᱩᱛᱟᱹᱨᱮ᱾ ᱟᱨ ᱱᱩᱭ ᱢᱟ ᱢᱳᱵᱟᱭᱤᱞᱮ ᱧᱮᱞ ᱩᱛᱟᱹᱨ ᱠᱮᱫ᱾ ᱤᱧ ᱜᱮ ᱥᱟᱱᱟᱧ ᱠᱟᱫᱟ᱾ ᱤᱧ ᱫᱚ ᱟᱹᱣᱨᱤᱧ ᱡᱚᱢ ᱵᱷᱟᱜᱟᱜᱼᱟ᱾ ᱦᱮᱸ? ᱦᱟᱱᱛᱮ ᱨᱮᱫᱚ ᱢᱩᱪᱟᱹᱫ ᱨᱮᱱ ᱫᱚ ᱟᱹᱣᱨᱤ ᱡᱚᱢ ᱵᱷᱟᱜᱟᱜᱼᱟ᱾ ᱟᱨ ᱱᱚᱛᱮ ᱨᱮᱢᱟ ᱰᱟᱴᱟ ᱠᱚᱭ, ᱰᱟᱴᱟ ᱠᱚᱨᱮ ᱥᱚᱜᱮ ᱠᱟᱫᱮᱭᱟ᱾ ᱪᱷᱟᱰᱟᱣ ᱫᱟᱭ᱾ ᱠᱚ ᱪᱟ ᱧᱩ ᱵᱟᱲᱟ ᱠᱟᱛᱮ ᱮᱠᱫᱚᱢ ᱰᱟᱭᱨᱮᱠᱴ ᱠᱚ ᱞᱟᱜᱟᱣ ᱠᱟᱱᱟ ᱱᱚᱜᱼᱚ ᱱᱚᱛᱮ ᱨᱮ᱾ ᱡᱤᱞ ᱜᱮᱫ, ᱪᱤᱞᱤ ᱡᱤᱞ? ᱰᱟᱝᱨᱟ ᱡᱤᱞ᱾ ভালো আছে? জিল ভালো আছে? ভালো দেখছি না? ᱡᱟᱝ ᱦᱚᱸ ᱢᱮᱱᱟᱜ ᱜᱮᱭᱟ, ᱡᱤᱞ ᱦᱚᱸ ᱢᱮᱱᱟᱜ ᱜᱮᱭᱟ, ᱥᱚᱢᱟᱱ᱾ ᱠᱚᱭᱚᱜ ᱢᱮ, ᱠᱚᱭᱚᱜ ᱢᱮ, ᱠᱚᱭᱚᱜ ᱢᱮ᱾ ᱫᱮᱞᱟ, ᱫᱮᱞᱟ᱾ ᱟᱨ ᱯᱮ ᱠᱚᱭᱚᱜᱟ᱾ ᱰᱟᱝᱨᱟ ᱡᱤᱞ ᱪᱮᱫ ᱩᱛᱩ ᱪᱚ? ᱡᱮᱞ ᱠᱟᱫᱟ᱾ ᱱᱚᱣᱟᱴᱟᱜ ᱜᱮ ᱩᱛᱩ ᱠᱟᱱᱟ᱾ ᱦᱮᱸ᱾ ᱚ, ᱱᱚᱴᱟᱜ ᱠᱟᱱᱟ᱾ ᱱᱚᱴᱟ ᱫᱚ ᱟᱹᱞᱩ᱾ ᱟᱨᱟᱢ? ᱮᱢᱚᱜ ᱤᱧ᱾ ᱮᱢᱚᱜ ᱤᱧ? ᱡᱚᱢᱤᱧ? ᱫᱤᱫᱤ ᱦᱟᱸᱰᱮ ᱟᱨᱦᱚᱸ ᱠᱟᱹᱢᱤ ᱠᱟᱱᱟ ᱵᱮᱱ᱾ ᱦᱟᱱᱮ ᱤᱭᱟᱹᱭ ᱦᱟᱹᱴᱤᱭᱟᱹᱣ ᱠᱟᱜ᱾ ᱜᱟᱛᱮ ᱠᱚ ᱡᱚᱛᱚ ᱦᱚᱲ ᱠᱚ ᱡᱚᱢ ᱵᱟᱲᱟ ᱠᱮᱫᱟ, ᱵᱟᱫ ᱵᱟᱹᱠᱤ ᱫᱚ ᱟᱨ ᱱᱚᱜᱼᱚᱭ ᱫᱤᱫᱤ ᱛᱟᱹᱠᱤᱱ ᱠᱤᱱ ᱞᱟᱜᱟᱣ ᱠᱟᱱᱟ᱾ ᱟᱫᱚ ᱚᱸᱰᱮ ᱛᱟᱭᱚᱢ ᱱᱚᱛᱮ ᱟᱨ ᱩᱱᱤ ᱵᱟᱵᱟ ᱜᱤᱧ ᱛᱟᱦᱮᱸ, ᱦᱮᱸ᱾ ᱜᱟᱛᱮ ᱠᱚ, ᱯᱷᱟᱭᱱᱟᱞᱤ ᱫᱟᱠᱟ ᱠᱚ ᱡᱚᱢ ᱵᱟᱲᱟ ᱦᱩᱭᱱᱟ ᱟᱨ ᱱᱤᱛᱚᱜ ᱱᱩᱠᱩ ᱠᱚ ᱢᱚᱸᱰᱷᱟᱜ ᱞᱟᱹᱜᱤᱫ ᱯᱮᱲᱟ ᱦᱚᱲ ᱟᱨ ᱥᱟᱶᱛᱮ ᱤᱧ ᱦᱚᱸ ᱪᱟᱞᱟᱜ ᱢᱚᱱᱮᱧ ᱠᱟᱱᱟ᱾ ᱟᱨ ᱪᱮᱫ ᱞᱟᱹᱜᱤᱫ ᱪᱟᱞᱟᱜ ᱢᱚᱱᱮᱧ ᱠᱟᱱᱟ ᱜᱟᱛᱮ ᱠᱚ, ᱥᱚᱜᱚᱭ ᱦᱚᱸ ᱵᱟᱝ ᱦᱩᱭ ᱞᱮᱱᱟ ᱟᱨ ᱨᱟᱹᱥᱠᱟᱹ ᱦᱚᱸ ᱵᱟᱝ ᱦᱩᱭ ᱞᱮᱱᱟ᱾ ᱟᱫᱚ ᱚᱱᱟ ᱠᱷᱟᱹᱛᱤᱨ ᱛᱮ ᱨᱟᱹᱥᱠᱟᱹ, ᱢᱟᱱᱮ ᱵᱟᱹᱧ ᱨᱟᱹᱥᱠᱟᱹ ᱵᱷᱟᱜᱟᱣ ᱞᱮᱱᱟ, ᱚᱱᱟᱛᱮ ᱪᱟᱞᱟᱜ ᱞᱟᱹᱜᱤᱫ ᱤᱧ ᱚᱱᱛᱮ ᱜᱮ ᱯᱮᱲᱟ ᱦᱚᱲ ᱥᱮᱫ ᱨᱟᱹᱥᱠᱟᱹ ᱞᱟᱹᱜᱤᱫ᱾ ᱟᱫᱚ ᱪᱮᱫ ᱞᱮᱠᱟᱜ ᱠᱟᱱᱟ ᱦᱟᱸᱜ, ᱪᱟᱞᱟᱣ ᱫᱟᱲᱮᱭᱟᱜ ᱠᱟᱹᱱᱟᱹᱧ ᱥᱮ ᱵᱟᱹᱧ ᱪᱟᱞᱟᱣ ᱫᱟᱲᱮᱭᱟᱜ ᱠᱟᱱᱟ, ᱟᱫᱚ ᱪᱟᱞᱟᱜ ᱨᱮᱭᱟᱜ ᱤᱧ ᱠᱩᱨᱩᱢᱩᱴᱩᱭᱮᱫᱟ, ᱴᱷᱤᱠ ᱜᱮᱭᱟ᱾ ᱪᱟᱞᱟᱜ ᱛᱚᱵᱮ ᱵᱟᱝ ᱵᱤᱞᱚᱢ ᱠᱟᱛᱮ ᱵᱚᱱ ᱥᱟᱯᱲᱟᱣ ᱨᱮᱰᱤ ᱠᱟᱱ ᱜᱮᱭᱟ᱾ ᱪᱟᱞᱟᱜ ᱢᱮ᱾ ᱱᱚᱛᱮ ᱥᱟᱯᱲᱟᱣ ᱨᱮᱰᱤ ᱠᱟᱱᱟ ᱠᱚ᱾ ᱟᱨ ᱚᱱᱛᱮ ᱨᱮ ᱯᱮ ᱟᱸᱡᱚᱢ ᱧᱟᱢᱮᱫ ᱠᱟᱱ ᱜᱮᱭᱟ᱾ ᱫᱮᱞᱟ ᱵᱚᱱ ᱪᱟᱞᱟᱜ ᱠᱟᱱᱟ, ᱚᱱᱛᱮ ᱵᱚᱱ ᱧᱮᱞ ᱠᱟᱱᱟ ᱵᱟᱨᱮ ᱱᱟᱪᱚᱱᱤᱭᱟᱹ᱾ ᱢᱟᱢᱟ ᱜᱚ᱾ ᱳᱭ ᱯᱟᱪᱷᱮ᱾